ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ, ᱯᱩᱨᱩᱵᱤ ᱞᱚᱫᱟᱠᱷ ᱨᱮᱱᱟᱜ ᱜᱟᱞᱣᱟᱱᱟ ᱜᱷᱟᱹᱴᱤ ᱨᱮ 60 ᱵᱟᱴᱟᱞᱤᱭᱚᱱ ᱥᱤᱯᱟᱦᱤ ᱢᱟᱱ ᱱᱟᱱᱫᱩᱨᱟᱢ ᱥᱚᱨᱮᱱ ᱛᱤᱠᱤᱱ ᱫᱚ ᱵᱟᱹᱭᱨᱤ ᱠᱚᱣᱟᱜ ᱜᱩᱞᱤ ᱵᱟᱹᱨᱩᱫ ᱛᱮᱠᱤᱱ ᱵᱟᱡᱟᱣ ᱦᱚᱪᱚᱭᱮᱱᱟ ᱟᱨ ᱫᱤᱥᱚᱢ ᱞᱟᱹᱜᱤᱫ, ᱡᱟᱹᱛᱤ ᱞᱟᱹᱜᱤᱫ, ᱥᱟᱶᱛᱟ ᱞᱟᱹᱜᱤᱫ ᱠᱤᱱ ᱵᱚᱸᱜᱟ ᱫᱤᱥᱚᱢᱮᱱᱟ᱾ ᱟᱹᱠᱤᱱᱟᱜ ᱡᱤᱣᱤ ᱛᱟᱦᱮᱸ ᱠᱟᱱ ᱵᱮᱲᱟ ᱨᱮᱱᱟᱜ ᱱᱟᱯᱟᱭ ᱠᱟᱹᱢᱤ ᱦᱚᱨᱟ ᱧᱮᱞ ᱠᱟᱛᱮ ᱥᱚᱨᱠᱟᱨ ᱯᱟᱦᱴᱟ ᱠᱷᱚᱱ ᱟᱹᱠᱤᱱᱤᱡ ᱮᱨᱟ ᱢᱟᱹᱱᱤᱡ ᱞᱚᱠᱷᱢᱤᱢᱚᱬᱤ ᱥᱚᱨᱮᱱ ᱛᱤᱠᱤᱱ ᱵᱤᱨ ᱪᱚᱠᱨᱚ ᱥᱤᱨᱯᱷᱟᱹ ᱞᱮᱠᱟᱛᱮ ᱮᱢ ᱪᱟᱞᱟᱜ ᱠᱤᱱᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ शत्रु का मुकाबला करते हुए वीरता के लिए वीर चक्र। नायब सूबेदार नुदुराम सोरेन, 16 बटालियन, the Bihar regiment, मरणोपरांत। नायब सूबेदार नुदुराम सोरेन ऑपरेशन स्नो लेपर्ड के दौरान पूर्वी लद्दाख की गलवान घाटी के दुर्गम क्षेत्र में तैनात थे। शत्रु सैनिक घातक हथियारों के साथ आक्रामक हमलों से उनके सैनिकों द्वारा की जा रही प्रेक्षण चौकी स्थापना में भीषण बाधा उत्पन्न कर रहे थे। सूबेदार नुदुराम सोरेन ने अत्यंत मुश्किल हालात में अद्भुत नेतृत्व क्षमता का परिचय देते हुए अपनी सैन्य टुकड़ी को संगठित किया, शत्रु के उन सभी प्रयासों का मुंह तोड़ जवाब दिया जिससे वह भारतीय सैनिक टुकड़ियों को वापस लौटाना चाहते थे। विषम परिस्थितियों में घायल होने के बावजूद जिस अद्वितीय पराक्रम एवं असीम निर्भीकता से उन्होंने दुश्मन का सामना किया, उसने शत्रु दल को भी आश्चर्यचकित कर दिया। उनके इस प्रेरणादायक शौर्य प्रदर्शन ने उनकी सैन्य टुकड़ी को मोर्चे पर डटे रहने के लिए एक नए जोश का सृजन किया। गंभीर रूप से घायल होने के बावजूद ये शूरवीर सिपाही आखिरी सांस तक गलवान की दुर्गम पहाड़ियों में अपने मोर्चे पर डटा रहा और अंततः मातृभूमि की सेवा में अपना सर्वस्व समर्पित कर दिया। नायब सूबेदार नुदुराम ने शत्रु का सामना करते हुए अदम्य साहस, अतुलनीय कर्तव्य निष्ठा एवं असाधारण वीरता का प्रदर्शन किया तथा भारतीय सेनाओं की उत्कृष्ट परंपराओं का निर्वहन करते हुए राष्ट्रहित में अपना सर्वोच्च बलिदान दिया। स्वर्गीय नायब सूबेदार नुदुराम सोरेन की पत्नी श्रीमती लक्ष्मी मणि सोरेन। ᱫᱚᱥᱟᱨ ᱠᱷᱚᱵᱚᱨ᱾ ᱟᱵᱚ ᱟᱹᱫᱤᱢ ᱠᱷᱮᱨᱣᱟᱲ ᱠᱚ ᱵᱟᱲᱟᱭ ᱞᱟᱹᱠᱛᱤ ᱠᱟᱱᱟ, ᱟᱵᱚ ᱚᱞᱪᱤᱠᱤ ᱯᱩᱛᱷᱤ ᱠᱚ ᱡᱟᱦᱟᱸ ᱞᱮᱠᱟ ᱢᱮᱱᱟᱜ ᱛᱟᱵᱚᱱᱟ, ᱚᱱᱠᱟ ᱜᱮ ᱥᱳᱥᱟᱞ ᱢᱤᱰᱤᱭᱟ ᱨᱮᱦᱚᱸ ᱟᱵᱚ ᱞᱟᱹᱜᱤᱫ ᱢᱤᱫ ᱨᱟᱲᱟᱝ ᱜᱮᱭᱟᱱ ᱯᱩᱛᱷᱤ ᱥᱟᱱᱛᱟᱲᱤ ᱣᱤᱠᱤᱯᱤᱰᱤᱭᱟ ᱢᱮᱱᱟᱜ ᱛᱟᱵᱚᱱᱟ, ᱡᱟᱦᱟᱸ ᱫᱚ 3 ᱥᱮᱨᱢᱟ ᱯᱩᱨᱟᱹᱣ ᱠᱟᱱᱟ᱾ ᱱᱚᱣᱟ ᱨᱮᱫᱚ ᱥᱟᱱᱟᱢ ᱞᱮᱠᱟᱱᱟᱜ ᱯᱩᱛᱷᱤ ᱠᱚᱵᱚ ᱚᱞ ᱥᱚᱫᱚᱨ ᱫᱟᱲᱮᱭᱟᱜᱼᱟ ᱟᱨ ᱥᱟᱱᱟᱢ ᱞᱮᱠᱟᱱᱟᱜ ᱯᱩᱛᱷᱤ ᱠᱚᱵᱚ ᱯᱟᱲᱦᱟᱣ ᱫᱟᱲᱮᱭᱟᱜᱼᱟ᱾ ᱥᱟᱹᱜᱩᱱ ᱫᱟᱨᱟᱢ, ᱟᱹᱫᱤᱢ ᱠᱷᱮᱨᱣᱟᱲ ᱱᱤᱭᱩᱡᱽ ᱠᱚ ᱯᱟᱦᱴᱟ ᱠᱷᱚᱱ᱾ ᱜᱚᱢᱠᱮ ᱪᱚ ᱛᱮᱦᱮᱧ ᱵᱤᱱ ᱦᱮᱡ ᱟᱠᱟᱱᱟ ᱱᱚᱣᱟ ᱣᱤᱠᱤᱯᱤᱰᱤᱭᱟ ᱯᱟᱦᱴᱟ ᱠᱷᱚᱱ᱾ ᱚᱱᱟ ᱵᱟᱵᱚᱫ ᱛᱮ ᱵᱟᱨ ᱯᱚᱫ ᱵᱤᱱ ᱞᱟᱹᱭ ᱥᱚᱫᱚᱨᱟ, ᱥᱟᱶᱛᱮ ᱟᱹᱵᱤᱱᱟᱜ ᱦᱩᱰᱤᱧ ᱢᱟᱪᱷᱟᱛᱮ ᱩᱯᱨᱩᱢ ᱵᱤᱱ ᱞᱟᱹᱭᱟ᱾ ᱡᱚᱦᱟᱨ ᱜᱮ, ᱤᱧ ᱫᱚ ᱟᱨᱭᱟᱱ ᱢᱩᱨᱢᱩ ᱟᱨ ᱟᱞᱮ ᱫᱚ ᱵᱟᱞᱮᱥᱚᱨ, ᱩᱲᱤᱥᱥᱟ ᱠᱷᱚᱱ᱾ ᱟᱨ ᱱᱚᱣᱟ ᱣᱤᱠᱤᱯᱤᱰᱤᱭᱟ ᱫᱚ 2 ᱥᱮᱨᱢᱟ ᱯᱩᱨᱟᱹᱜ ᱠᱟᱱᱟ, ᱯᱩᱨᱟᱹᱣ ᱠᱟᱛᱮ ᱯᱟᱨᱚᱢ ᱦᱩᱭᱩᱜ 3 ᱥᱮᱨᱢᱟ ᱦᱩᱭᱩᱜ ᱠᱟᱱᱟ᱾ ᱟᱨ ᱱᱚᱣᱟ ᱫᱚ ᱢᱤᱫᱴᱟᱝ ᱚᱱᱞᱟᱭᱤᱱ, ᱢᱮᱱᱟᱵᱚᱱ ᱪᱮᱫ, ᱨᱟᱲᱟ ᱜᱮᱭᱟᱱ ᱯᱩᱛᱷᱤ ᱞᱮᱠᱟ᱾ ᱟᱨ ᱱᱚᱣᱟ ᱠᱷᱚᱱ ᱫᱚ ᱥᱟᱱᱟᱢ ᱦᱚᱲ ᱠᱚ ᱜᱮᱭᱟᱱ ᱵᱚᱱ ᱦᱟᱛᱟᱣ ᱫᱟᱲᱮᱭᱟᱜᱼᱟ, ᱯᱟᱲᱦᱟᱣ ᱫᱟᱲᱮᱭᱟᱜᱼᱟ ᱵᱚᱱ᱾ ᱟᱵᱚ ᱟᱯᱱᱟᱨᱟᱜ ᱪᱤᱠᱤᱛᱮ ᱟᱨ ᱟᱯᱱᱟᱨᱟᱜ ᱨᱚᱲ ᱛᱮ ᱯᱟᱲᱦᱟᱣ ᱠᱟᱛᱮ ᱵᱟᱰᱟᱭ ᱫᱟᱲᱮᱭᱟᱜᱼᱟ ᱵᱚᱱ, ᱡᱟᱦᱟᱱᱟᱜ ᱜᱮᱭᱟᱱ ᱵᱚᱱ ᱦᱟᱛᱟᱣ ᱫᱟᱲᱮᱭᱟᱜᱼᱟ᱾ ᱥᱟᱶᱛᱮ ᱡᱚ ᱱᱚᱣᱟ ᱣᱤᱠᱤᱯᱤᱰᱤᱭᱟ ᱠᱟᱹᱢᱤ ᱪᱟᱹᱞᱩ ᱟᱠᱟᱱᱟ, ᱛᱚ ᱪᱮᱫ ᱞᱮᱠᱟ ᱪᱟᱞᱟᱜ ᱠᱟᱱᱟ, ᱵᱷᱟᱹᱜᱤ ᱦᱩᱭᱩᱜ ᱠᱟᱱᱟ ᱠᱤ ᱵᱟᱝᱟ, ᱚᱱᱟ ᱠᱚ? ᱣᱤᱠᱤᱯᱤᱰᱤᱭᱟ ᱠᱟᱹᱢᱤ ᱫᱚ ᱱᱤᱛ ᱵᱷᱳᱨ ᱱᱟᱯᱟᱭ ᱜᱮ ᱪᱟᱹᱞᱩ ᱟᱠᱟᱱᱟ᱾ ᱟᱫᱚ ᱦᱚᱲ ᱠᱚᱛᱮ ᱦᱚᱸᱞᱮ ᱠᱷᱟᱴᱚ ᱧᱚᱜᱚᱜ ᱠᱟᱱᱟ᱾ ᱟᱫᱚ ᱱᱚᱝᱠᱟ ᱯᱨᱳᱜᱨᱟᱢ ᱠᱚ ᱠᱚᱨᱟᱣ ᱤᱭᱟᱹ ᱨᱮᱱᱟᱜ ᱡᱚᱥ ᱫᱚ ᱦᱩᱭᱩᱜ ᱠᱟᱱᱟ ᱡᱮ ᱥᱳᱥᱟᱞ ᱟᱣᱟᱨᱱᱮᱥ ᱞᱮᱠᱟ ᱦᱚᱸ ᱢᱤᱫᱴᱮᱱ ᱦᱚᱲ ᱦᱚᱸᱠᱚ ᱵᱟᱲᱟᱭ ᱧᱚᱜᱟ ᱡᱮ ᱟᱵᱚ ᱥᱟᱱᱛᱟᱲᱤ ᱞᱮᱝᱜᱩᱭᱮᱡᱽ ᱛᱮ ᱢᱤᱫᱴᱟᱝ ᱯᱨᱳᱜᱨᱟᱢ ᱪᱟᱹᱞᱩ ᱟᱠᱟᱱᱟ᱾ ᱱᱚᱝᱠᱟ ᱞᱮᱝᱜᱩᱭᱮᱡᱽ ᱰᱤᱡᱤᱴᱟᱞ ᱨᱮᱦᱚᱸ ᱦᱩᱭᱩᱜ ᱠᱟᱱ ᱛᱟᱵᱚᱱᱟ᱾ ᱟᱨ ᱡᱟᱹᱥᱛᱤ ᱧᱚᱜ ᱦᱚᱲ ᱠᱚᱵᱚᱱ ᱧᱟᱢ ᱤᱫᱤ ᱠᱚ ᱠᱷᱟᱱ ᱟᱨ ᱠᱟᱹᱢᱤ ᱞᱟᱦᱟ, ᱠᱟᱹᱢᱤ ᱦᱚᱨᱟᱴᱟ ᱞᱟᱦᱟ ᱤᱫᱤᱜᱼᱟ᱾ ᱥᱟᱨᱦᱟᱣ᱾ ᱛᱚ ᱱᱚᱰᱮ ᱠᱤᱱ ᱞᱟᱹᱭ ᱥᱚᱫᱚᱨ ᱠᱮᱜᱼᱟ ᱜᱚᱢᱠᱮ ᱛᱤᱠᱤᱱ ᱡᱮ ᱟᱹᱠᱤᱱᱟᱜ ᱡᱟᱦᱟᱸ, ᱟᱠᱚᱣᱟᱜ ᱡᱟᱦᱟᱸ ᱣᱤᱠᱤᱯᱤᱰᱤᱭᱟ ᱯᱟᱦᱴᱟ ᱠᱷᱚᱱ ᱱᱤᱛᱚᱜ ᱵᱷᱟᱹᱜᱤ ᱛᱮᱜᱮ ᱞᱟᱦᱟ ᱟᱠᱟᱱᱟ ᱠᱟᱹᱢᱤ ᱦᱚᱨᱟ ᱛᱟᱠᱚ᱾ ᱟᱜᱟᱢ ᱫᱤᱱ ᱨᱮᱦᱚᱸ ᱡᱮᱢᱛᱤ ᱵᱷᱟᱹᱜᱤ ᱛᱮᱜᱮ ᱞᱟᱦᱟᱜ ᱛᱟᱠᱚ ᱢᱟ, ᱤᱧ ᱯᱟᱦᱴᱟ ᱠᱷᱚᱱ ᱱᱤᱱᱟᱹᱜ ᱟᱥᱤᱧ ᱫᱚᱦᱚᱭᱟ ᱟᱯᱮ ᱠᱚᱴᱷᱮᱱ᱾ ᱢᱩᱪᱟᱹᱫ ᱠᱷᱚᱵᱚᱨ᱾ ᱱᱤᱛᱚᱜ ᱱᱚᱣᱟ ᱟᱜᱷᱟᱲ ᱵᱚᱸᱜᱟ ᱨᱮ ᱥᱟᱹᱨᱫᱤ ᱟᱠᱟᱱ ᱪᱟᱹᱥᱤ ᱠᱚᱣᱟᱜ ᱪᱟᱥ ᱠᱟᱹᱢᱤ, ᱥᱟᱱᱟᱢ ᱨᱮᱸᱜᱮᱡ ᱠᱤᱥᱟᱹᱬ ᱦᱚᱲ ᱠᱚ ᱟᱯᱟᱱ ᱟᱹᱯᱤᱱ ᱡᱚᱢ ᱟᱨᱡᱟᱣ ᱞᱟᱹᱜᱤᱫ ᱠᱚ ᱪᱷᱩᱴᱟᱹᱣ ᱟᱠᱟᱱᱟ᱾ ᱚᱱᱟ ᱛᱮᱠᱚ ᱞᱟᱹᱭᱟ, ᱪᱟᱥ ᱠᱟᱹᱢᱤ ᱥᱟᱹᱨᱤ ᱠᱟᱹᱢᱤ ᱛᱤᱥ ᱦᱚᱸ ᱵᱟᱵᱚ ᱦᱤᱲᱤᱧ ᱥᱟᱹᱨᱤ᱾ ᱚᱱᱠᱟᱜᱮ ᱥᱟᱱᱟᱢ ᱢᱟᱹᱱᱢᱤᱭᱟᱜ ᱢᱚᱱᱮ ᱨᱮ ᱨᱟᱹᱥᱠᱟᱹ ᱥᱟᱨᱥᱟᱣ ᱞᱟᱹᱜᱤᱫ ᱛᱮ ᱡᱟᱛᱨᱟ ᱞᱩᱜᱩ ᱵᱩᱨᱩ ᱦᱚᱸ ᱟᱡ ᱨᱤᱱ ᱡᱟᱛᱨᱟ ᱵᱟᱲᱟᱹᱦᱤ ᱜᱟᱭᱱᱟᱦᱟᱹᱨᱤ ᱠᱚᱲᱟ ᱠᱩᱲᱤ ᱠᱚ ᱤᱫᱤ ᱠᱟᱛᱮ ᱨᱮᱭᱟᱲ ᱨᱟᱵᱟᱝ ᱫᱮᱭᱟ ᱠᱟᱛᱮ ᱡᱟᱛᱨᱟ ᱞᱟᱹᱜᱤᱫ ᱟᱹᱰᱤ ᱠᱩᱨᱩᱢᱩᱴᱩ ᱨᱮ ᱢᱮᱱᱟᱜ ᱠᱚᱣᱟ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾